ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱟᱲᱟᱝ ᱥᱟᱬᱮᱥ ᱨᱮ ᱟᱲᱟᱝ ᱟᱹᱨᱩ ᱨᱮᱭᱟᱜ ᱚᱡᱮ ᱠᱚ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱟᱲᱟᱝ ᱥᱟᱬᱮᱥ ᱨᱮ ᱟᱲᱟᱝ ᱟᱹᱨᱩ ᱨᱮᱭᱟᱜ ᱚᱡᱮ ᱠᱚ ᱚᱞ ᱢᱮ᱾ ᱛᱮᱞᱟ, ᱟᱲᱟᱝ ᱟᱹᱨᱩ ᱨᱮᱭᱟᱜ ᱚᱡᱮ ᱠᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱵᱷᱤᱛᱨᱤ ᱚᱡᱮ ᱟᱨ ᱵᱟᱦᱨᱮ ᱚᱡᱮ᱾ ᱵᱷᱤᱛᱨᱤ ᱚᱡᱮ ᱫᱚ ᱚᱱᱟ ᱠᱚ ᱢᱮᱛᱟᱜ ᱠᱟᱱᱟ ᱡᱟᱦᱟᱸ ᱚᱡᱮ ᱛᱮ ᱟᱹᱲᱟᱹ ᱟᱹᱨᱩᱜ ᱠᱟᱱᱟ᱾ ᱡᱟᱦᱟᱸ ᱚᱡᱮ ᱛᱮ ᱟᱹᱲᱟᱹ ᱟᱹᱨᱩ ᱯᱷᱮᱨᱟᱣ ᱵᱟᱝ ᱠᱟᱛᱮ ᱵᱟᱦᱨᱮ, ᱢᱮᱛᱟᱜ ᱢᱮ ᱨᱚᱱᱚᱲ ᱨᱚᱲ ᱨᱮ ᱦᱩᱭᱩᱜ ᱠᱟᱱᱟ, ᱚᱱᱟ ᱫᱚ ᱵᱟᱦᱨᱮ ᱚᱡᱮ ᱠᱟᱱᱟ᱾ ᱱᱚᱣᱟ ᱵᱷᱤᱛᱨᱤ ᱟᱨ ᱵᱟᱦᱨᱮ ᱚᱡᱮ ᱦᱟᱹᱴᱤᱧ ᱞᱟᱦᱟ ᱨᱮ ᱟᱨᱦᱚᱸ ᱚᱡᱮ ᱠᱚ ᱢᱮᱛᱟᱜ ᱜᱮᱭᱟ, ᱡᱟᱦᱟᱸ ᱚᱡᱮ ᱫᱚ ᱱᱤᱛᱚᱜ ᱟᱹᱰᱤᱜᱟᱱ ᱯᱟᱹᱨᱥᱤ ᱟᱹᱠᱤᱞᱟᱱ ᱠᱚ ᱚᱡᱮ ᱢᱮᱱᱛᱮ ᱵᱟᱠᱚ ᱦᱮᱸ ᱥᱟᱹᱨᱤᱭᱟᱜ ᱠᱟᱱᱟ᱾ ᱟᱵᱚ ᱫᱚ ᱚᱱᱟ ᱠᱚ ᱡᱷᱚᱛᱚ ᱯᱮᱱᱮᱭᱟ ᱚᱡᱮ ᱦᱟᱹᱴᱤᱧ ᱠᱚᱜᱮ ᱵᱚᱱ ᱯᱚᱯᱚᱲᱦᱚᱱᱟ᱾ ᱵᱮᱢᱟᱱᱚᱛ ᱚᱡᱮ᱾ ᱯᱳᱭᱞᱳ ᱨᱮᱭᱟᱜ ᱢᱚᱪᱟ ᱵᱟᱹᱲᱤᱡ᱾ ᱱᱚᱣᱟ ᱫᱚ ᱨᱚᱨᱚᱲ ᱡᱚᱱᱛᱨᱚ ᱵᱟᱹᱲᱤᱡ ᱦᱚᱸᱵᱚᱱ ᱢᱮᱱ ᱫᱟᱲᱮᱭᱟᱜ ᱜᱮᱭᱟ᱾ ᱥᱚᱡᱷᱮ ᱥᱟᱱᱛᱟᱲᱤ ᱛᱮᱫᱚ ᱛᱚᱛᱲᱟ ᱵᱚᱱ ᱢᱮᱱᱟ᱾ ᱚᱱᱟ ᱛᱮᱦᱚᱸ ᱟᱲᱟᱝ ᱟᱹᱨᱩ ᱯᱷᱮᱨᱟᱣᱚᱜᱼᱟ᱾ ᱡᱮᱞᱮᱠᱟ ᱥᱮᱱᱚᱜ, ᱪᱮᱱᱚᱜ, ᱱᱟᱜᱟᱢ, ᱧᱟᱜᱟᱢ, ᱫᱟᱠᱟ, ᱛᱟᱠᱟ ᱮᱢᱟᱱ᱾ ᱵᱟᱨ ᱨᱮᱫᱚ ᱞᱩᱛᱩᱨ ᱵᱟᱹᱲᱤᱡ᱾ ᱢᱮᱱᱟ ᱠᱚ ᱡᱟᱦᱟᱸᱭᱟᱜ ᱞᱩᱛᱩᱨ ᱵᱟᱹᱲᱤᱡ ᱞᱮᱱᱠᱷᱟᱱ ᱩᱞᱴᱟᱹ ᱯᱟᱞᱴᱟ ᱜᱮᱭ ᱟᱸᱡᱚᱢᱟ᱾ ᱱᱚᱣᱟ ᱫᱚ ᱥᱟᱱᱛᱟᱲᱤ ᱛᱮ ᱠᱟᱞᱟ ᱠᱟᱹᱞᱤ ᱦᱚᱸᱠᱚ ᱢᱮᱛᱟᱜ ᱠᱟᱱᱟ᱾ ᱯᱩᱨᱟᱹ ᱠᱟᱞᱟ ᱠᱟᱹᱞᱤ ᱫᱚ ᱵᱟᱝ, ᱱᱟᱥᱮ ᱠᱟᱞᱟ ᱠᱟᱹᱞᱤ᱾ ᱯᱩᱨᱟᱹ ᱠᱷᱟᱱ ᱢᱟ ᱟᱸᱡᱚᱢᱚᱜ ᱜᱮ ᱵᱟᱝ ᱟᱸᱡᱚᱢᱚᱜᱼᱟ᱾ ᱯᱟᱹᱨᱛᱩᱞ, ᱴᱷᱟᱹᱴᱭᱟᱹ, ᱯᱟᱹᱴᱭᱟᱹ, ᱥᱟᱹᱞᱩ, ᱛᱟᱹᱞᱩ, ᱛᱟᱹᱞᱩ, ᱟᱹᱞᱩ, ᱢᱟᱭᱟᱢ, ᱟᱭᱟᱢ ᱮᱢᱟᱱ᱾ ᱯᱮ ᱨᱮᱫᱚ ᱚᱛᱚᱱᱚᱜ ᱨᱮᱭᱟᱜ ᱚᱨᱥᱚᱝ᱾ ᱟᱨᱫᱷᱮᱠ ᱯᱟᱹᱨᱥᱤ ᱟᱹᱠᱤᱞᱟᱱ ᱠᱚᱠᱚ ᱢᱮᱱᱟ, ᱚᱛᱚᱱᱚᱜ ᱵᱷᱮᱱᱮᱜᱟᱨ ᱞᱮᱱᱠᱷᱟᱱ ᱟᱹᱲᱟᱹ ᱵᱷᱮᱱᱮᱜᱟᱨᱚᱜᱼᱟ᱾ ᱢᱮᱱᱟ ᱠᱚ, ᱨᱟᱵᱟᱝ ᱴᱚᱴᱷᱟ ᱠᱚᱨᱮ ᱫᱚ ᱦᱚᱲ ᱫᱚ ᱨᱟᱵᱟᱝ ᱛᱮ ᱢᱚᱪᱟ ᱵᱟᱠᱚ ᱪᱟᱦᱟᱵ ᱫᱟᱲᱮᱭᱟᱜ ᱛᱮ ᱟᱲᱟᱝ ᱵᱟᱠᱚ ᱯᱩᱥᱴᱟᱹᱣ ᱫᱟᱲᱮᱭᱟᱜᱼᱟ᱾ ᱚᱱᱠᱟ ᱜᱮ ᱞᱚᱞᱚ ᱴᱚᱴᱷᱟ ᱨᱮᱱ ᱦᱚᱲ ᱫᱚ ᱪᱟᱸᱜᱟᱲ ᱢᱚᱪᱟ ᱠᱟᱱᱟ ᱠᱚ, ᱟᱹᱛᱷᱟᱹᱣᱲᱤ ᱠᱚ ᱨᱚᱲᱟ ᱟᱨ ᱟᱲᱟᱝ ᱠᱚ ᱵᱟᱹᱲᱤᱡ ᱠᱚᱜᱼᱟ᱾ ᱢᱮᱱᱠᱷᱟᱱ ᱚᱱᱠᱟ ᱫᱚ ᱪᱮᱫ ᱦᱚᱸ ᱵᱟᱝ ᱠᱟᱱᱟ᱾ ᱵᱷᱤᱛᱨᱤ ᱚᱡᱮ᱾ ᱵᱷᱤᱛᱨᱤ ᱚᱡᱮ ᱫᱚ ᱟᱹᱲᱟᱹ ᱩᱛᱟᱹᱨ ᱨᱮ ᱟᱹᱨᱩ ᱯᱷᱮᱨᱟᱣ ᱤᱭᱟᱹᱛᱮ ᱯᱟᱹᱨᱥᱤ ᱥᱟᱱᱟᱲᱮᱥ ᱚᱡᱮ ᱦᱚᱸᱠᱚ ᱢᱮᱛᱟᱜ ᱠᱟᱱᱟ᱾ ᱱᱚᱣᱟ ᱚᱡᱮ ᱠᱚᱫᱚ ᱞᱟᱛᱟᱨ ᱨᱮ ᱚᱞ ᱮᱱᱟ᱾ ᱯᱳᱭᱞᱳ ᱫᱚ ᱟᱲᱟᱝ ᱚᱱᱚᱨᱚᱞ᱾ ᱚᱱᱚᱨᱚᱞ ᱨᱮᱭᱟᱜ ᱢᱮᱱᱮᱫ ᱫᱚ ᱯᱚᱨᱤᱵᱮᱥ ᱠᱟᱱᱟ᱾ ᱡᱟᱦᱟᱸ ᱟᱲᱟᱝ ᱜᱮ ᱟᱹᱨᱩ ᱞᱮᱱᱠᱷᱟᱱ ᱚᱠᱟ ᱚᱠᱟ ᱡᱚᱠᱷᱮᱡ ᱪᱚᱝ ᱚᱱᱟ ᱥᱩᱨ ᱠᱚᱨᱮᱱᱟᱜ ᱟᱲᱟᱝ ᱠᱚᱦᱚᱸᱭ ᱟᱹᱨᱩ ᱛᱚᱨᱟᱭᱟ, ᱡᱮᱞᱮᱠᱟ ᱠᱷᱮᱛᱨᱚ, ᱠᱷᱮᱛ, ᱥᱩᱥᱠᱚ, ᱥᱩᱠᱷᱟᱹ, ᱜᱨᱤᱦᱚ, ᱜᱷᱚᱨ ᱮᱢᱟᱱ᱾ ᱫᱚᱥᱟᱨᱟᱜ ᱫᱚ ᱟᱲᱟᱝ ᱨᱮᱭᱟᱜ ᱟᱯᱱᱟᱨ ᱯᱩᱨᱚᱠᱤᱛ᱾ ᱡᱚᱛᱚ ᱟᱲᱟᱝ ᱫᱚ ᱵᱟᱝ ᱵᱟᱨᱟᱵᱟᱨᱤᱭᱟ, ᱟᱫᱷᱮᱠ ᱫᱚ ᱫᱟᱲᱮ ᱜᱮᱭᱟ ᱟᱨ ᱟᱫᱷᱮᱠ ᱫᱚ ᱞᱤᱪᱟᱹᱲ ᱜᱮᱭᱟ᱾ ᱞᱤᱪᱟᱹᱲ ᱟᱲᱟᱝ ᱠᱚᱫᱚ ᱟᱹᱨᱩ ᱜᱚᱫᱚᱜᱼᱟ, ᱢᱮᱱᱠᱷᱟᱱ ᱫᱟᱲᱮ ᱟᱲᱟᱝ ᱠᱚᱫᱚ ᱟᱹᱰᱤ ᱟᱞᱜᱟ ᱛᱮᱫᱚ ᱵᱟᱝ ᱟᱹᱨᱩᱜᱼᱟ᱾ ᱫᱟᱲᱮᱭᱟᱜ ᱟᱨ ᱞᱤᱪᱟᱹᱲᱟᱜ ᱵᱟᱱᱟᱨ ᱟᱲᱟᱝ ᱢᱤᱫ ᱫᱷᱟᱣ ᱛᱮ ᱦᱮᱡ ᱞᱮᱱᱠᱷᱟᱱ ᱞᱤᱪᱟᱹᱲ ᱟᱲᱟᱝ ᱫᱚ ᱪᱷᱟᱱ ᱩᱛᱟᱹᱨᱚᱜᱼᱟ, ᱫᱟᱲᱮ ᱟᱲᱟᱝ ᱫᱚ ᱤᱱᱠᱟᱹ ᱜᱮ ᱛᱟᱦᱮᱱᱟ᱾ ᱦᱤᱱᱫᱤ ᱯᱟᱹᱨᱥᱤ ᱨᱮᱵᱚᱱ ᱧᱮᱞᱟ, ᱚᱜᱽᱱᱤ, ᱟᱜᱽ, ᱠᱚᱨᱢᱚ, ᱠᱟᱢ᱾ 3 ᱨᱮᱫᱚ ᱦᱟᱞᱟᱠ ᱡᱟᱹᱲᱤ ᱟᱲᱟᱝ ᱨᱮᱭᱟᱜ ᱫᱟᱲᱮ᱾ ᱦᱤᱱᱫᱤ ᱵᱟᱝᱞᱟ ᱠᱚᱨᱮ ᱢᱮᱥᱟᱞ ᱠᱮᱪᱮᱫ ᱨᱮ ᱡᱩᱫᱤ ᱵᱟᱱᱟᱨ ᱠᱮᱪᱮᱫ ᱟᱲᱟᱝ ᱵᱟᱨᱟᱵᱟᱨᱤ ᱫᱟᱲᱮᱭᱟᱜ ᱛᱟᱦᱮᱱ ᱠᱷᱟᱱ, ᱮᱛᱚᱦᱚᱵᱟᱜ ᱫᱚ ᱞᱤᱪᱟᱹᱲᱚᱜᱼᱟ, ᱫᱚᱥᱟᱨᱟᱜ ᱫᱚ ᱫᱟᱲᱮᱜᱼᱟ᱾ ᱚᱱᱟ ᱞᱮᱠᱟᱛᱮ ᱮᱛᱚᱦᱚᱵᱟᱜ ᱫᱚ ᱠᱮᱪᱮᱫ ᱫᱚ ᱪᱷᱟᱱ ᱡᱚᱝᱟ᱾ ᱱᱚᱣᱟ ᱞᱟᱦᱟᱨᱮ ᱟᱵᱚ ᱵᱚᱱ ᱯᱟᱲᱦᱟᱣ ᱞᱮᱫᱟ ᱞᱤᱪᱟᱹᱲᱟᱜ ᱫᱚ ᱪᱷᱟᱱᱚᱜᱼᱟ ᱢᱮᱱᱛᱮ, ᱡᱮᱞᱮᱠᱟ ᱥᱚᱯᱚᱛ, ᱥᱟᱹᱛ, ᱫᱩᱜᱽᱫᱷᱚ, ᱫᱩᱫᱷ ᱮᱢᱟᱱ᱾ 4 ᱨᱮᱫᱚ ᱡᱮᱞᱮᱧ ᱢᱟᱪᱷᱟ ᱟᱹᱲᱟᱹ᱾ ᱡᱟᱦᱟᱸ ᱟᱹᱲᱟᱹ ᱠᱚ ᱵᱟᱹᱲᱛᱤ ᱡᱮᱞᱮᱧ ᱢᱟᱪᱷᱟ ᱜᱮ ᱛᱟᱦᱮᱱᱟ, ᱚᱱᱟ ᱠᱚᱫᱚ ᱨᱚᱲ ᱡᱚᱝ ᱨᱮ ᱮᱴᱠᱮᱴᱚᱬᱮ ᱜᱮ ᱟᱹᱭᱠᱟᱹᱣᱚᱜᱼᱟ᱾ ᱚᱱᱠᱟᱱᱟᱜ ᱠᱚ ᱦᱩᱰᱤᱧ ᱢᱟᱪᱷᱟ ᱠᱟᱛᱮ ᱠᱚ ᱨᱚᱲᱟ᱾ ᱱᱚᱝᱠᱟᱱᱟᱜ ᱠᱚᱫᱚ ᱤᱝᱨᱮᱡᱤ ᱨᱮ ᱵᱟᱹᱲᱛᱤ ᱵᱚᱱ ᱧᱮᱞ ᱟᱠᱟᱫᱟ, ᱡᱮᱞᱮᱠᱟ ᱠᱳᱠᱟ ᱠᱳᱞᱟ, ᱠᱳᱠᱟ, please turn over, PTO, All India Radio, AIR, Radio Detection and Ranging Radar ᱮᱢᱟᱱ᱾ ᱵᱟᱦᱨᱮ ᱚᱡᱮ᱾ ᱯᱳᱭᱞᱳ ᱨᱮᱭᱟᱜ ᱢᱚᱪᱟ ᱥᱩᱠ ᱥᱮ ᱵᱟᱝ ᱨᱚᱲ ᱟᱞᱜᱟ, ᱤᱠᱳᱱᱚᱢᱤ ᱚᱯᱷ ᱮᱯᱷᱚᱨᱴ᱾ ᱟᱲᱟᱝ ᱟᱹᱨᱩ ᱨᱮᱭᱟᱜ ᱱᱚᱣᱟ ᱫᱚ ᱡᱷᱚᱛᱚ ᱠᱷᱚᱱ ᱢᱟᱨᱟᱝ ᱚᱡᱮ ᱠᱟᱱᱟ᱾ ᱯᱟᱹᱨᱥᱤ ᱫᱚ ᱡᱚᱵᱚᱨ ᱛᱮ ᱨᱚᱲ ᱞᱮᱠᱷᱟᱱ ᱫᱚ ᱵᱟᱝ ᱠᱟᱱᱟ᱾ ᱱᱚᱣᱟ ᱫᱚ ᱦᱚᱲ ᱟᱯᱱᱟᱨ ᱠᱩᱥᱤ ᱞᱮᱠᱟ ᱠᱚ ᱨᱚᱲᱟ᱾ ᱚᱱᱟ ᱤᱭᱟᱹ ᱛᱮᱜᱮ ᱡᱟᱦᱟᱸ ᱠᱚ ᱨᱚᱲ ᱨᱮ ᱟᱱᱟᱴ ᱟᱹᱭᱠᱟᱹᱣᱚᱜᱼᱟ, ᱚᱱᱠᱟᱱ ᱟᱲᱟᱝ ᱠᱚᱫᱚ ᱵᱚᱱ ᱨᱚᱲ ᱞᱚᱴᱚᱢ ᱤᱫᱤᱭᱟ᱾ ᱱᱚᱝᱠᱟᱱ ᱟᱲᱟᱝ ᱠᱚᱫᱚ ᱤᱝᱨᱮᱡᱤ ᱨᱮ ᱵᱟᱹᱲᱛᱤ ᱧᱮᱞᱚᱜᱚᱜᱼᱟ᱾ ᱵᱟᱝᱞᱟ ᱨᱮᱦᱚᱸ ᱢᱤᱫ ᱵᱟᱨ ᱚᱱᱠᱟᱱ ᱟᱲᱟᱝ ᱠᱚ ᱢᱮᱱᱟᱜᱼᱟ᱾ ᱤᱝᱨᱮᱡᱤ ᱨᱮ talk, walk, no, knife, night, psychology ᱮᱢᱟᱱ᱾ ᱱᱚᱣᱟ ᱟᱹᱲᱟᱹ ᱨᱮ LL, KK, GH, P ᱮᱢᱟᱱ ᱠᱚᱫᱚ ᱨᱚᱲ ᱞᱚᱴᱚᱢ ᱟᱠᱟᱱᱟ᱾ ᱵᱟᱝᱞᱟ ᱨᱮᱫᱚ ᱟᱛᱛᱟ, ᱥᱚᱨᱚᱱ, ᱥᱚᱥᱟᱱ ᱮᱢᱟᱱ᱾ ᱱᱚᱣᱟ ᱟᱹᱲᱟᱹ ᱠᱚᱨᱮ ᱫᱚ ᱢᱚ, ᱢᱚ, ᱢᱚ ᱠᱚ ᱨᱚᱲ ᱞᱚᱴᱚᱢ ᱟᱠᱟᱱᱟ᱾ ᱥᱟᱱᱛᱟᱲᱤ ᱨᱮᱫᱚ ᱱᱚᱝᱠᱟᱱ ᱟᱹᱲᱟᱹ ᱟᱨ ᱟᱲᱟᱝ ᱠᱚᱫᱚ ᱵᱟᱹᱱᱩᱜᱼᱟ᱾ ᱟᱨᱦᱚᱸ ᱚᱠᱟ ᱡᱚᱠᱷᱮᱡ ᱫᱚ ᱨᱟᱲᱟᱝ ᱨᱮ ᱥᱩᱵᱤᱫᱷᱟ ᱞᱟᱹᱜᱤᱫ ᱟᱲᱟᱝ ᱠᱚ ᱢᱮᱥᱟᱭᱟ, ᱡᱮᱞᱮᱠᱟ ᱥᱴᱮᱥᱚᱱ ᱫᱚ ᱤᱥᱴᱮᱥᱚᱱ, ᱥᱠᱩᱞ ᱫᱚ ᱤᱥᱠᱩᱞ ᱮᱢᱟᱱ᱾ ᱟᱥᱚᱞ ᱠᱟᱛᱷᱟ ᱫᱚ ᱦᱩᱭᱩᱜ ᱠᱟᱱᱟ, ᱦᱚᱲ ᱚᱠᱟ ᱞᱮᱠᱟᱭ ᱨᱚᱲ ᱞᱮᱠᱷᱟᱡ ᱟᱞᱜᱟᱭ ᱟᱹᱭᱠᱟᱹᱣ, ᱚᱱᱠᱟᱭ ᱨᱚᱲᱟ᱾ ᱫᱚᱥᱟᱨᱟᱜ ᱫᱚ ᱦᱚᱨᱚᱵᱚᱨᱚ᱾ ᱞᱚᱜᱚᱱ ᱨᱚᱲ ᱥᱮ ᱵᱟᱝ ᱦᱚᱨᱚᱵᱚᱨᱚ ᱨᱚᱲ ᱛᱮᱦᱚᱸ ᱟᱲᱟᱝ ᱟᱹᱨᱩ ᱯᱷᱮᱨᱟᱣᱜᱼᱟ᱾ ᱦᱚᱨᱚᱵᱚᱨᱚ ᱛᱮ ᱱᱚᱝᱠᱟ ᱠᱚ ᱨᱚᱲᱟ: ᱪᱟᱞᱟᱜ, ᱪᱟᱜ, ᱵᱮᱴᱟ, ᱴᱟ, ᱵᱤᱴᱤ, ᱴᱤ, ᱜᱚᱵᱷᱚᱨᱢᱮᱱᱴ, ᱜᱚᱨᱢᱮᱱᱴ ᱮᱢᱟᱱ᱾ ᱯᱮ ᱨᱮᱫᱚ ᱮᱴᱟᱜ ᱯᱟᱹᱨᱥᱤ ᱟᱹᱲᱟᱹ ᱟᱸᱜᱚᱪ᱾ ᱡᱟᱦᱟᱸ ᱛᱤᱥ ᱮᱴᱟᱜ ᱯᱟᱹᱨᱥᱤ ᱨᱮᱭᱟᱜ ᱟᱹᱲᱟᱹ ᱠᱚ ᱡᱟᱦᱟᱸ ᱠᱚᱢ ᱵᱚᱱ ᱵᱟᱲᱟᱭᱟ, ᱵᱟᱝᱠᱷᱟᱱ ᱵᱟᱵᱚᱱ ᱵᱟᱲᱟᱭᱟ, ᱢᱮᱱᱠᱷᱟᱱ ᱚᱱᱟ ᱨᱮᱭᱟᱜ ᱢᱮᱱᱮᱛ ᱫᱚᱵᱚᱱ ᱵᱩᱡᱷᱟᱹᱣ ᱜᱮᱭᱟ᱾ ᱚᱱᱠᱟᱱ ᱟᱹᱲᱟᱹ ᱠᱚᱫᱚ ᱟᱯᱱᱟᱨ ᱞᱮᱠᱟ ᱧᱚᱜ ᱠᱟᱛᱮ ᱵᱚᱱ ᱟᱸᱜᱚᱪᱟ᱾ ᱱᱚᱣᱟ ᱜᱮ ᱮᱴᱟᱜ ᱯᱟᱹᱨᱥᱤ ᱟᱹᱲᱟᱹ ᱟᱸᱜᱚᱪ ᱠᱟᱱᱟ᱾ ᱡᱮᱞᱮᱠᱟ, ᱥᱴᱮᱥᱚᱱ ᱠᱷᱚᱱ ᱴᱮᱥᱚᱱ, ᱦᱚᱥᱯᱤᱴᱟᱞ ᱠᱷᱚᱱ ᱟᱥᱯᱟᱛᱟᱞ, ᱥᱴᱮᱥᱚᱱ ᱠᱷᱚᱱ ᱴᱮᱥᱚᱱ, ᱯᱟᱣᱟᱨ ᱦᱟᱣᱩᱥ ᱠᱷᱚᱱ ᱯᱟᱣᱨᱩᱥ, ᱞᱮᱵᱟᱨ ᱵᱤᱭᱩᱨᱳ ᱠᱷᱚᱱ ᱞᱮᱵᱟᱨ ᱵᱩᱨᱩ ᱮᱢᱟᱱ᱾ ᱯᱩᱱ ᱨᱮᱫᱚ ᱵᱟᱨᱟᱵᱟᱨᱤ ᱥᱮ ᱮᱱᱟᱞᱚᱡᱤ᱾ ᱟᱵᱚ ᱡᱟᱦᱟᱸ ᱟᱹᱲᱟᱹ ᱠᱚᱵᱚᱱ ᱟᱸᱡᱚᱢᱟ, ᱚᱱᱟ ᱵᱷᱟᱹᱜᱤ ᱵᱚᱱ ᱵᱩᱡᱷᱟᱹᱣ ᱞᱮᱠᱷᱟᱱ ᱮᱴᱟᱜᱟᱜ ᱟᱹᱲᱟᱹ ᱵᱟᱠᱷᱨᱟ ᱦᱚᱸ ᱚᱱᱟ ᱵᱟᱨᱟᱵᱟᱨᱤ ᱞᱮᱠᱟᱱ ᱟᱹᱲᱟᱹ ᱵᱚᱱ ᱵᱮᱱᱟᱣᱟ᱾ ᱡᱮᱞᱮᱠᱟ, ᱚᱞ ᱠᱷᱚᱱ ᱚᱱᱚᱞᱤᱭᱟᱹ, ᱧᱮᱞ ᱠᱟᱛᱮ, ᱧᱮᱞ ᱠᱷᱚᱱ ᱧᱮᱱᱮᱞᱤᱭᱟᱹ, ᱢᱟᱪᱮᱫ ᱠᱷᱚᱱ ᱢᱟᱪᱮᱛᱤᱭᱟᱹ ᱟᱨ ᱟᱪᱮᱫ ᱠᱷᱚᱱ ᱟᱪᱮᱛᱤᱭᱟᱹ ᱮᱢᱟᱱ᱾ ᱟᱨᱦᱚᱸ ᱦᱚᱯᱚᱱ ᱠᱷᱚᱱ ᱦᱚᱯᱚᱱ ᱮᱨᱟ, ᱜᱚᱢᱠᱮ ᱠᱷᱚᱱ ᱜᱚᱢᱠᱮ ᱮᱨᱟ ᱮᱢᱟᱱ᱾ ᱢᱮᱱᱠᱷᱟᱱ ᱚᱱᱟ ᱟᱹᱲᱟᱹ ᱵᱮᱱᱟᱣ ᱛᱤᱱᱟᱹᱜ ᱡᱩᱛ ᱟᱨ ᱡᱚᱛᱷᱟᱛ ᱦᱩᱭᱩᱜ ᱠᱟᱱᱟ ᱥᱮ ᱵᱟᱝ, ᱚᱱᱟ ᱠᱚᱫᱚ ᱵᱟᱵᱚᱱ ᱧᱮᱞᱟ᱾ ᱢᱚᱬᱮ ᱨᱮᱫᱚ ᱚᱞ ᱫᱟᱨᱟᱭ ᱛᱮ᱾ ᱱᱮᱛᱟᱨ ᱫᱚ ᱚᱞᱚᱜ ᱯᱟᱲᱦᱟᱣ ᱡᱩᱜᱽ ᱠᱟᱱᱟ, ᱡᱚᱛᱚᱣᱟᱜ ᱚᱞ ᱛᱚᱞ ᱠᱟᱹᱢᱤ ᱫᱚ ᱤᱝᱨᱮᱡᱤ ᱯᱟᱹᱨᱥᱤ ᱟᱨ ᱟᱲᱟᱝ ᱠᱚᱛᱮ ᱜᱮ ᱵᱟᱹᱲᱛᱤ ᱦᱩᱭᱩᱜ ᱠᱟᱱᱟ, ᱵᱟᱝᱠᱷᱟᱱ ᱮᱴᱟᱜ ᱯᱟᱹᱨᱥᱤ ᱛᱮ᱾ ᱤᱱᱟᱹ ᱠᱷᱟᱱ ᱟᱵᱚᱣᱟᱜ ᱟᱲᱟᱝ ᱫᱚ ᱮᱴᱟᱜ ᱟᱲᱟᱝ ᱛᱮᱫᱚ ᱵᱟᱝ ᱟᱲᱟᱝᱚᱜᱼᱟ᱾ ᱡᱮᱞᱮᱠᱟ, ᱨᱟᱢᱫᱩ ᱥᱮ ᱨᱟᱢᱫᱩ, ᱠᱟᱹᱲᱩ ᱥᱮ ᱠᱟᱹᱨᱩ ᱥᱮ ᱠᱟᱹᱰᱩ ᱮᱢᱟᱱ᱾ ᱚᱱᱠᱟᱜᱮ ᱥᱚᱨᱮᱱ, ᱥᱚᱨᱮᱱ, ᱢᱟᱦᱟᱛᱚ ᱠᱷᱚᱱ ᱢᱟᱦᱟᱛᱟᱹ, ᱨᱟᱢ ᱠᱷᱚᱱ ᱨᱟᱢᱟ, ᱥᱤᱝ ᱠᱷᱚᱱ ᱥᱤᱝᱦᱟ ᱮᱢᱟᱱ᱾ ᱛᱩᱨᱩᱭ ᱨᱮᱫᱚ ᱵᱟᱝ ᱵᱟᱰᱟᱭ ᱛᱮ᱾ ᱵᱟᱝ ᱵᱟᱰᱟᱭ ᱛᱮᱦᱚᱸ ᱟᱲᱟᱝ ᱟᱹᱨᱩ ᱯᱷᱮᱨᱟᱣᱚᱜ ᱜᱮᱭᱟ᱾ ᱱᱚᱣᱟ ᱫᱚ ᱵᱟᱝ ᱵᱟᱰᱟᱭ ᱵᱤᱫᱮᱥᱤ ᱯᱟᱹᱨᱥᱤ ᱠᱚ ᱨᱚᱲ ᱢᱮᱥᱟ ᱞᱮᱠᱷᱟᱱ ᱟᱯᱱᱟᱨ ᱞᱮᱠᱟ ᱠᱟᱛᱮ ᱵᱚᱱ ᱨᱚᱲᱟ ᱟᱨ ᱟᱲᱟᱝ ᱟᱹᱨᱩᱜᱼᱟ᱾ ᱡᱮᱞᱮᱠᱟ, ᱮᱠᱥᱯᱨᱮᱥ ᱠᱷᱚᱱ ᱮᱥᱯᱨᱮᱥ, ᱰᱚᱠᱴᱚᱨ ᱠᱷᱚᱱ ᱰᱟᱠᱛᱟᱨ, ᱥᱤᱜᱽᱱᱮᱞ ᱠᱷᱚᱱ ᱥᱤᱝᱜᱮᱞ ᱮᱢᱟᱱ᱾ ᱮᱭᱟᱭ ᱨᱮᱫᱚ ᱯᱟᱸᱡᱟ ᱟᱛᱨᱟ᱾ ᱯᱟᱹᱨᱥᱤ ᱫᱚ ᱩᱢᱩᱞ ᱯᱟᱸᱡᱟ ᱠᱟᱛᱮ ᱜᱮᱵᱚᱱ ᱪᱮᱫᱚᱜᱼᱟ᱾ ᱡᱟᱦᱟᱸ ᱞᱮᱠᱟ ᱵᱚᱱ ᱟᱸᱡᱚᱢᱟ, ᱚᱱᱠᱟ ᱵᱚᱱ ᱪᱮᱫᱟ᱾ ᱢᱮᱱᱠᱷᱟᱱ ᱟᱛᱨᱟ ᱟᱛᱨᱟ ᱯᱟᱸᱡᱟ ᱞᱮᱠᱷᱟᱱ ᱦᱚᱸ ᱟᱲᱟᱝ ᱟᱹᱨᱩᱜᱼᱟ᱾ ᱡᱮᱞᱮᱠᱟ, ᱥᱤᱜᱽᱱᱮᱞ ᱠᱷᱚᱱ ᱥᱤᱝᱜᱮᱞ, ᱴᱤᱠᱤᱴ ᱠᱷᱚᱱ ᱴᱤᱠᱤᱥ ᱮᱢᱟᱱ᱾ ᱟᱛᱨᱟ ᱯᱟᱸᱡᱟ ᱟᱨ ᱵᱟᱝ ᱵᱟᱰᱟᱭ ᱫᱚ ᱵᱟᱨᱟᱵᱟᱨᱤ ᱢᱟᱪᱷᱟ ᱜᱮᱭᱟ, ᱪᱮᱫᱟᱜ ᱥᱮ ᱵᱟᱱᱟᱨ ᱜᱮ ᱵᱟᱝ ᱵᱟᱰᱟᱭ ᱦᱚᱛᱮ ᱛᱮᱜᱮ ᱦᱩᱭᱩᱜ ᱠᱟᱱᱟ᱾ ᱤᱨᱟᱹᱞ ᱨᱮᱫᱚ ᱫᱩᱞᱟᱹᱲ ᱛᱮ᱾ ᱫᱩᱞᱟᱹᱲ ᱟᱛᱮ ᱨᱚᱲ ᱛᱮᱦᱚᱸ ᱟᱲᱟᱝ ᱟᱹᱨᱩᱜᱼᱟ᱾ ᱡᱮᱞᱮᱠᱟ, ᱥᱩᱠᱩᱞ ᱠᱷᱚᱱ ᱥᱩᱠᱩ, ᱫᱟᱫᱟ ᱠᱷᱚᱱ ᱫᱟ, ᱵᱮᱴᱟ ᱠᱷᱚᱱ ᱴᱟ, ᱟᱭᱳ ᱠᱷᱚᱱ ᱭᱳ ᱮᱢᱟᱱ᱾ ᱱᱚᱣᱟ ᱠᱚᱫᱚ ᱫᱩᱞᱟᱹᱲ ᱨᱚᱲ ᱜᱮ ᱟᱹᱨᱩ ᱟᱠᱟᱱᱟ᱾ ᱟᱨᱮ ᱨᱮᱫᱚ ᱟᱱᱟᱞᱜᱟ᱾ ᱮᱴᱟᱜ ᱯᱟᱹᱨᱥᱤ ᱨᱮᱭᱟᱜ ᱟᱹᱰᱤ ᱜᱟᱱ ᱨᱚᱲ ᱫᱚ ᱵᱟᱝ ᱛᱚᱨᱡᱚᱢᱟ ᱠᱟᱛᱮ ᱚᱱᱠᱟ ᱜᱮ ᱟᱸᱜᱚᱪ ᱥᱟᱱᱟ ᱵᱚᱱᱟ, ᱢᱮᱱᱠᱷᱟᱱ ᱟᱞᱜᱟᱛᱮ ᱨᱚᱲᱚᱜ ᱜᱚᱜ ᱞᱮᱠᱟ ᱵᱚᱱ ᱵᱮᱱᱟᱣ ᱡᱚᱝᱟ᱾ ᱱᱚᱣᱟ ᱛᱮᱦᱚᱸ ᱟᱲᱟᱝ ᱟᱹᱨᱩ ᱯᱷᱮᱨᱟᱜᱼᱟ᱾ ᱡᱮᱞᱮᱠᱟ ᱤᱝᱨᱮᱡᱤ ᱨᱮᱭᱟᱜ ᱮᱠᱟᱰᱮᱢᱤ ᱠᱷᱚᱱ ᱮᱠᱟᱰᱮᱢᱤ, ᱨᱮᱥᱴᱩᱨᱮᱱᱴ ᱠᱷᱚᱱ ᱨᱮᱥᱛᱳᱨᱟ, ᱨᱤᱯᱳᱨᱴ ᱠᱷᱚᱱ ᱨᱤᱯᱳᱴ ᱮᱢᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾